ᱡᱚᱦᱟᱨ ᱜᱮ, ᱯᱟᱯᱟ ᱠᱮ ᱯᱟᱹᱨᱤ ᱵᱷᱚᱫᱨᱚ ᱪᱷᱟᱹᱯᱨᱤ ᱟᱵᱚ ᱡᱚᱛᱚ ᱦᱚᱲ ᱫᱷᱟᱢᱠᱤ ᱮᱢ ᱠᱟᱜ ᱵᱚᱱᱟ ᱟᱨ ᱥᱟᱱᱟᱢ ᱦᱚᱲᱮ ᱜᱚᱡ ᱵᱚᱱᱟ ᱚᱲᱟᱜ ᱛᱮ ᱦᱮᱡ ᱠᱟᱛᱮ᱾ ᱚᱱᱟ ᱦᱚᱸ ᱧᱮᱞ ᱛᱟᱵᱚᱱ ᱯᱮ ᱵᱷᱤᱰᱤᱭᱳ ᱠᱞᱤᱯ ᱨᱮ, ᱟᱡ ᱮ ᱢᱮᱱᱫᱟ ᱟᱭᱟᱜ ᱢᱚᱪᱟ ᱠᱷᱚᱱ ᱟᱨ ᱯᱩᱨᱟᱹ ᱵᱷᱤᱰᱤᱭᱳ ᱵᱮᱱᱟᱣ ᱠᱟᱛᱮ ᱟᱯᱞᱳᱰ ᱠᱟᱫᱟ᱾ ᱪᱷᱟᱹᱯᱨᱤ, ᱪᱷᱟᱹᱯᱨᱤ, ᱪᱷᱟᱹᱯᱨᱤ᱾ ᱤᱧ ᱡᱮ ᱱᱤᱱᱟᱹᱜ ᱪᱷᱟᱹᱯᱨᱤ ᱛᱟᱦᱮᱸ ᱠᱟᱹᱱᱟᱹᱧ, ᱪᱷᱟᱹᱯᱨᱤ ᱫᱚ ᱵᱟᱝ, ᱵᱟᱨᱭᱟ ᱯᱮᱭᱟ ᱡᱟᱭᱜᱟ ᱪᱟᱠᱚ, ᱚᱱᱟ ᱛᱮᱜᱮ ᱵᱤᱥᱟᱞ ᱯᱷᱮᱢᱟᱥ ᱠᱚ᱾ ᱛᱟᱦᱞᱮ ᱱᱤᱛᱚᱜ ᱫᱚ ᱤᱧ ᱚᱠᱟ ᱨᱮᱱᱟᱜ ᱡᱟᱭᱜᱟ ᱚᱠᱟᱨᱤᱧ ᱪᱟᱞᱟᱣᱱᱟ? ᱟᱯᱮ ᱫᱤᱱ ᱵᱷᱟᱨ ᱨᱳᱥᱴ ᱞᱟᱜᱟᱣ ᱠᱚᱜ ᱜᱮᱭᱟ ᱯᱮ᱾ ᱟᱯᱮ ᱚᱠᱟ ᱨᱮᱱᱟᱜ ᱚᱠᱟᱛ ᱛᱟᱯᱮ ᱚᱸᱰᱮ ᱜᱮ ᱢᱮᱱᱟᱜ ᱯᱮᱭᱟ᱾ ᱚᱱᱟ ᱚᱠᱟᱛ ᱠᱷᱚᱱᱟᱜ ᱫᱚ ᱪᱮᱛᱟᱱ ᱵᱟᱯᱮ ᱨᱟᱠᱟᱵ ᱫᱟᱲᱮᱭᱟᱜᱼᱟ᱾ ᱤᱧᱟᱹᱜ ᱚᱠᱟᱛ ᱧᱮᱞ ᱯᱮ ᱟᱨ ᱟᱯᱮᱭᱟᱜ ᱚᱠᱟᱛ᱾ ᱛᱮᱦᱮᱧ ᱠᱷᱚᱱ ᱡᱩᱫᱤ ᱟᱨᱚ ᱨᱳᱥᱴ ᱤᱧ ᱧᱮᱞ ᱠᱟᱜᱼᱟ, ᱚᱲᱟᱜ ᱪᱟ ᱠᱟᱛᱮ ᱢᱟᱰᱟ᱾ वाह दीदी, वाह दीदी। नहीं, नहीं। दीदी, वाह दीदी। मतलब, what is this? दीदी, दीदी। ᱦᱮᱸ ᱜᱟᱛᱮ ᱠᱚ, ᱵᱷᱤᱰᱤᱭᱳ ᱠᱚᱵᱚᱱ ᱧᱮᱞ ᱠᱮᱫᱟ ᱟᱨ ᱵᱚᱱ ᱵᱩᱡᱷᱟᱹᱣ ᱠᱮᱫᱟ ᱱᱩᱭ ᱪᱮᱫ ᱮ ᱢᱮᱛᱟ ᱵᱚᱱ ᱠᱟᱱᱟ, ᱟᱯᱮ ᱥᱟᱱᱟᱢ ᱚᱲᱟᱜ ᱨᱮ ᱜᱚᱡ ᱪᱟᱵᱟ ᱵᱚᱱᱟ, ᱜᱚᱡ ᱪᱟᱵᱟ ᱯᱮᱭᱟᱹᱧ᱾ ᱟᱨ ᱩᱱᱤ ᱟᱣᱠᱟᱛ ᱩᱫᱩᱜ ᱵᱚᱱᱟ, ᱢᱮᱱ ᱪᱮᱫ ᱢᱮᱱᱫᱟ, ᱟᱯᱮ ᱟᱣᱠᱟᱛ ᱚᱠᱟ ᱨᱮᱱᱟᱜ ᱛᱟᱯᱮᱭᱟ, ᱚᱸᱰᱮ ᱜᱮ, ᱚᱸᱰᱮ ᱠᱷᱚᱱ ᱫᱚ ᱚᱠᱟ ᱛᱮᱯᱮ ᱪᱟᱞᱟᱣ ᱠᱟᱱᱟ? ᱟᱨ ᱛᱤᱱᱟᱹᱜ ᱠᱷᱟᱨᱟᱯ ᱮ ᱢᱮᱛᱟ ᱵᱚᱱᱟ, ᱟᱯᱮ ᱛᱤᱱᱟᱹᱜ ᱠᱟᱹᱴᱤᱡ ᱠᱟᱹᱴᱤᱡ ᱠᱨᱤᱭᱮᱴᱚᱨ ᱢᱮᱱᱟᱜ ᱵᱚᱱᱟ ᱥᱮ, ᱪᱩᱞᱦᱟᱹ ᱨᱮ ᱞᱟᱜᱟ ᱫᱮᱨ ᱵᱚᱱᱟ ᱯᱩᱥᱤ ᱦᱚᱯᱚᱱ ᱞᱮᱠᱟ, ᱵᱩᱡᱷᱟᱹᱣ ᱫᱟᱵᱚᱱ? ᱦᱮᱸ ᱵᱤᱴᱤ, ᱟᱢ ᱢᱮᱛᱟᱢ ᱠᱟᱱᱟ, ᱟᱢ ᱪᱷᱟᱹᱯᱨᱤ ᱠᱟᱱᱟᱢ ᱛᱚ, ᱮᱠ ᱱᱚᱢᱵᱚᱨ ᱪᱷᱟᱹᱯᱨᱤ ᱠᱟᱱᱟᱢ, ᱞᱮᱰᱜᱚ ᱪᱷᱟᱹᱯᱨᱤ ᱠᱟᱱᱟᱢ᱾ ᱪᱮᱫᱟᱜ ᱟᱫᱚᱢ ᱮᱜᱮᱨᱮᱫ ᱞᱮᱭᱟ? ᱞᱮᱰᱜᱚᱨᱮᱢ ᱜᱤᱛᱤᱡ ᱵᱟᱲᱟᱭ ᱠᱟᱱᱟ ᱥᱩᱠᱨᱤ ᱞᱮᱠᱟ, ᱟᱢ ᱫᱚ ᱵᱟᱢ ᱥᱩᱫᱷᱟᱹᱨᱚᱜ ᱠᱟᱱᱟ᱾ ᱩᱞᱴᱟᱹ ᱫᱚ ᱟᱞᱮᱢ ᱵᱩᱡᱷᱟᱹᱣᱮᱫ ᱞᱮᱭᱟ᱾ ᱟᱢᱟᱜ ᱪᱮᱫ ᱩᱢᱮᱨ ᱠᱟᱱ ᱛᱟᱢᱟ ᱱᱤᱛᱚᱜ? ᱱᱚᱣᱟ ᱞᱮᱰᱜᱚᱨ ᱜᱤᱛᱤᱡ ᱵᱟᱠᱷᱨᱟ? ᱪᱷᱟᱹᱯᱨᱤ ᱠᱟᱱᱟᱢ ᱛᱚ, ᱮᱠ ᱱᱚᱢᱵᱚᱨ ᱪᱷᱟᱹᱯᱨᱤ ᱠᱟᱱᱟᱢ ᱟᱨ ᱪᱷᱟᱹᱯᱨᱤ ᱜᱮ ᱛᱟᱦᱮᱱᱟ᱾ ᱟᱨ ᱛᱤᱥ ᱦᱚᱸ ᱟᱢ ᱫᱚ ᱱᱚᱝᱠᱟ ᱫᱚ ᱟᱞᱚᱢ ᱢᱮᱱᱟ, ᱡᱩᱫᱤ ᱟᱢ ᱪᱷᱟᱹᱯᱨᱤ ᱞᱮᱠᱟ ᱢᱮᱱᱟᱜᱼᱟ, ᱢᱤᱫᱴᱮᱡ ᱮᱞᱵᱟᱢ ᱨᱮ ᱠᱟᱹᱢᱤᱢ ᱧᱟᱢ ᱠᱮᱫᱟ, ᱟᱣᱠᱟᱛ ᱮᱢ ᱩᱫᱩᱜ ᱞᱮᱠᱟᱱᱟ᱾ ᱟᱢ ᱞᱮᱠᱟᱱ ᱞᱟᱹᱝᱴᱤ ᱪᱷᱟᱹᱯᱨᱤ ᱢᱟ ᱨᱳᱥᱴ ᱫᱚ ᱵᱟᱢ ᱨᱳᱥᱴ ᱥᱟᱱᱟᱭᱤᱫᱤᱧᱟ, ᱢᱮᱱᱠᱷᱟᱱ ᱟᱢ ᱱᱚᱝᱠᱟ ᱢᱮᱱᱮᱫ ᱠᱷᱟᱹᱛᱤᱨ ᱛᱮ ᱛᱷᱚᱲᱟ ᱡᱟᱞᱟ ᱟᱹᱭᱠᱟᱹᱜ ᱠᱟᱱᱟ᱾ ᱟᱨ ᱟᱢ ᱧᱮᱞᱚᱜ ᱢᱮ, ᱯᱮᱱᱴ ᱦᱚᱨᱚᱜ ᱢᱚᱡᱽ ᱛᱮ ᱵᱟᱢ ᱪᱮᱫ ᱠᱟᱫᱟ, ᱥᱟᱹᱲᱤ ᱵᱟᱸᱫᱮ ᱢᱚᱡᱽ ᱛᱮ ᱵᱟᱢ ᱪᱮᱫ ᱠᱟᱫᱟ, ᱪᱮᱫ ᱮᱢ ᱢᱮᱛᱟ ᱞᱮ ᱠᱟᱱᱟ ᱟᱞᱮ ᱫᱚ? ᱤᱱᱟᱹᱜ ᱜᱮ ᱵᱚᱠᱟ᱾ ᱟᱢᱟᱜ ᱡᱤᱱᱫᱟᱜᱤ ᱵᱷᱟᱜᱮ ᱵᱟᱠᱷᱨᱟ ᱥᱮ ᱨᱳᱥᱴᱟᱨ ᱠᱚᱫᱚ ᱠᱚ ᱢᱮᱛᱟᱢ ᱠᱟᱱᱟ, ᱟᱢ ᱡᱮᱢᱚᱱ ᱠᱟᱹᱢᱤᱢ ᱵᱟᱹᱜᱤ ᱟᱨ ᱚᱱᱠᱟ ᱵᱟᱹᱲᱤᱡ ᱵᱮᱵᱚᱦᱟᱨᱮᱢ ᱵᱟᱹᱜᱤ, ᱟᱨ ᱡᱮᱢᱚᱱ ᱟᱢ ᱯᱟᱲᱦᱟᱣ ᱞᱮᱠᱷᱟ ᱟᱨ ᱢᱚᱡᱽ ᱛᱮ ᱞᱟᱭᱤᱯᱷ ᱮᱢ ᱡᱤᱭᱟᱹᱣ ᱫᱟᱲᱮᱭᱟᱜᱼᱟ᱾ ᱟᱢ ᱡᱟᱦᱟᱸ ᱢᱤᱫᱴᱮᱡ ᱯᱨᱚᱰᱭᱩᱥᱟᱨ ᱮ ᱤᱫᱤ ᱠᱮᱫ ᱢᱮᱛᱮ ᱢᱤᱫᱴᱮᱡ ᱮᱞᱵᱟᱢ ᱨᱮ ᱠᱟᱹᱢᱤ ᱮᱢᱟᱢ ᱠᱷᱟᱱ, ᱟᱢ ᱫᱚ ᱟᱹᱰᱤ ᱯᱷᱩᱴᱟᱹᱱ ᱮᱢ ᱟᱹᱭᱠᱟᱹᱣ ᱠᱮᱫᱟ᱾ ᱱᱚᱣᱟ ᱠᱚᱫᱚ ᱟᱢ ᱵᱟᱠᱷᱨᱟ ᱫᱚ ᱟᱹᱰᱤ ᱦᱟᱹᱱᱤᱠᱟᱨᱚᱠ ᱠᱟᱱ ᱜᱮᱭᱟ᱾ ᱟᱢ ᱡᱟᱦᱟᱸ ᱛᱤᱱᱟᱹᱜ ᱮᱢ ᱢᱮᱱᱫᱟ, ᱱᱚᱣᱟ ᱠᱚᱫᱚ ᱵᱟᱢ ᱴᱷᱤᱠ ᱮᱫᱟ᱾ ᱡᱟᱦᱟᱸᱭ ᱠᱨᱤᱭᱮᱴᱚᱨ ᱠᱚ ᱢᱮᱛᱟᱢ ᱠᱟᱱᱟ, ᱚᱱᱟ ᱫᱚ ᱦᱟᱹᱥᱩᱭᱮᱫ ᱢᱮᱭᱟ᱾ ᱟᱣᱠᱟᱛ ᱫᱚ ᱪᱮᱫ? ᱟᱢᱟᱜ ᱦᱚᱸ ᱪᱮᱫ ᱦᱚᱸ ᱟᱣᱠᱟᱛ ᱫᱚ ᱵᱟᱹᱱᱩᱜ ᱛᱟᱢᱟ᱾ ᱟᱢ ᱢᱤᱫᱴᱮᱡ ᱠᱨᱤᱭᱮᱴᱚᱨ ᱠᱚ ᱨᱟᱠᱟᱵ ᱠᱟᱜ ᱢᱮᱭᱟ, ᱛᱚ ᱩᱱᱠᱩ ᱠᱚ ᱯᱷᱮᱰ ᱫᱟᱲᱮᱭᱟᱢᱟ᱾ ᱡᱟᱦᱟᱸᱭ ᱞᱩᱲᱩ ᱯᱨᱚᱰᱭᱩᱥᱟᱨ, ᱞᱟᱞᱚᱪ ᱯᱨᱚᱰᱭᱩᱥᱟᱨ ᱠᱷᱟᱹᱛᱤᱨ ᱜᱮ ᱟᱢ ᱛᱷᱚᱲᱟ ᱪᱟᱱᱥ ᱮ ᱮᱢ ᱠᱟᱜ ᱢᱮᱛᱮ ᱟᱨ ᱱᱤᱛᱚᱜ ᱟᱢ ᱵᱷᱩᱜ ᱫᱟᱲᱮᱭᱟᱜ ᱠᱟᱱᱟ, ᱠᱷᱟᱹᱞᱤ ᱪᱮᱫ ᱠᱟᱱ ᱛᱟᱢᱟ? ᱪᱮᱫ ᱦᱚᱸ ᱵᱟᱹᱱᱩᱜ ᱛᱟᱢᱟ, ᱞᱟᱹᱝᱴᱤ ᱜᱮᱭᱟᱢ, ᱞᱟᱹᱝᱴᱤ ᱜᱮᱢ ᱛᱟᱦᱮᱱᱟ᱾ ᱤᱱᱟᱹᱜ ᱟᱣᱠᱟᱛ ᱢᱮᱱᱟᱜ ᱛᱟᱯᱮ, ᱟᱯᱮ ᱚᱲᱟᱜ ᱫᱚ ᱡᱷᱩᱯᱲᱤ ᱞᱮᱠᱟ ᱡᱟᱭᱜᱟ ᱛᱟᱦᱮᱸ ᱠᱚᱜᱼᱟ᱾ ᱨᱚᱲ ᱫᱚ ᱵᱟᱝ ᱥᱟᱱᱟᱭᱮᱫᱤᱧᱟ, ᱢᱮᱱᱠᱷᱟᱱ ᱱᱟ ᱨᱚᱲ ᱩᱰᱩᱠᱚᱜ ᱠᱟᱱᱟ᱾ ᱟᱨ ᱟᱢ ᱪᱮᱫ ᱮᱢ ᱪᱤᱠᱟᱹ ᱫᱟᱲᱮᱭᱟᱜᱼᱟ? ᱟᱢ ᱡᱟᱦᱟᱸ ᱢᱤᱫᱴᱮᱡ ᱥᱠᱨᱤᱯᱴ ᱠᱚ ᱦᱚᱸ ᱪᱮᱫ ᱮᱢ ᱯᱟᱲᱦᱟᱣ ᱫᱟᱲᱮᱭᱟᱜᱼᱟ? ᱚᱞ ᱮᱢ ᱫᱟᱲᱮᱭᱟᱜ ᱜᱮᱭᱟ? ᱯᱟᱲᱦᱟᱣ ᱫᱟᱲᱮᱭᱟᱜ ᱜᱮᱭᱟᱢ? ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱯᱷᱟᱞᱛᱩ ᱟᱢ ᱵᱷᱩᱜ ᱫᱟ᱾ ᱮᱸᱜᱟᱛ ᱟᱯᱟᱛ ᱴᱷᱮᱱ ᱱᱮᱦᱚᱨ ᱛᱟᱦᱮᱱ ᱠᱟᱱᱟ, ᱡᱮᱢᱚᱱ ᱱᱩᱭ ᱟᱵᱮᱱ ᱨᱮᱱ ᱥᱩᱠᱨᱤ ᱪᱷᱟᱹᱯᱨᱤ ᱠᱩᱲᱤ ᱛᱟᱵᱮᱱ, ᱢᱚᱡᱽ ᱛᱮ ᱵᱩᱡᱷᱟᱹᱣᱟᱭ ᱵᱮᱱ, ᱢᱚᱡᱽ ᱛᱮ ᱚᱞ ᱯᱟᱲᱦᱟᱣ ᱦᱚᱪᱚᱭᱮ ᱵᱮᱱ᱾ ᱮᱜᱮᱨ ᱫᱚ ᱵᱟᱝ ᱥᱟᱱᱟᱭᱮᱫᱤᱧᱟ, ᱢᱮᱱᱠᱷᱟᱱ ᱱᱟ ᱮᱜᱮᱨ ᱦᱚᱪᱚᱜ ᱠᱟᱱ ᱛᱟᱯᱮᱭᱟ᱾ ᱟᱨ ᱱᱚᱣᱟ ᱡᱟᱦᱟᱸ ᱫᱷᱟᱢᱠᱤ ᱮᱢᱚᱜ ᱠᱟᱱᱟ, ᱚᱲᱟᱜ ᱥᱮᱱ ᱠᱟᱛᱮᱧ ᱜᱚᱡ ᱯᱮᱭᱟ, ᱟᱫᱚ ᱵᱟᱭ ᱴᱷᱤᱠ ᱫᱟ᱾ ᱜᱚᱡ ᱫᱚ ᱮᱠᱮᱱ ᱠᱟᱹᱴᱤᱡ ᱢᱟᱹᱪᱤ ᱠᱟᱛᱷᱟ ᱫᱚ ᱵᱟᱝ ᱠᱟᱱᱟ, ᱞᱟᱹᱴᱩ ᱠᱟᱛᱷᱟ ᱠᱟᱱᱟ᱾ ᱟᱢ ᱧᱮᱞᱚᱜ ᱢᱮ, ᱠᱷᱤᱠᱲᱤ ᱦᱚᱯᱚᱱ ᱞᱮᱠᱟᱢ ᱧᱮᱞᱚᱜ ᱠᱟᱱᱟ, ᱟᱨ ᱟᱢ ᱱᱤᱛᱚᱜ ᱚᱱᱠᱟᱢ ᱢᱮᱱᱫᱟ, ᱵᱟᱹᱧ ᱮᱜᱮᱨ ᱫᱟᱲᱮᱭᱟᱜ ᱠᱟᱱᱟ ᱮᱱᱛᱮᱫ, ᱚᱱᱠᱟᱱ ᱡᱟᱭᱜᱟ ᱨᱮ ᱢᱤᱱᱟᱹᱧᱟ᱾ ᱟᱢ ᱞᱮᱠᱟ ᱚᱱᱠᱟᱧ ᱪᱟᱦᱟᱵ ᱵᱟᱲᱟ ᱞᱮᱠᱷᱟᱡ ᱫᱚ, ᱥᱮ ᱞᱟᱡᱟᱣ ᱥᱚᱨᱚᱢ ᱵᱟᱝ ᱛᱟᱦᱮᱱ ᱛᱤᱧ ᱠᱷᱟᱡ ᱫᱚ, ᱛᱤᱱᱟᱹᱜ ᱪᱚᱧ ᱮᱜᱮᱨ ᱫᱟᱲᱮ ᱠᱮᱭᱟ᱾ ᱠᱟᱱᱟ, ᱟᱜᱮ ᱯᱤᱪᱷᱮ ᱦᱩᱫᱤᱥ ᱠᱟᱛᱮ ᱜᱮ ᱢᱤᱫᱴᱮᱡ ᱨᱚᱲ ᱦᱩᱭᱩᱜ ᱠᱟᱱᱟ᱾ ᱢᱟ ᱟᱪᱪᱷᱟ, ᱤᱱᱠᱟ ᱜᱮ ᱵᱩᱡᱷᱟᱹᱣ ᱦᱚᱲ ᱱᱤᱭᱟᱹ ᱠᱷᱟᱴᱚ ᱢᱟᱪᱷᱟ ᱵᱷᱤᱰᱤᱭᱳ ᱛᱮ ᱵᱩᱡᱷᱟᱹᱣ ᱛᱟᱵᱚᱱ ᱯᱮ᱾ ᱢᱟ ᱟᱪᱪᱷᱟ, ᱡᱚᱦᱟᱨ᱾